ᱦᱤᱡᱩᱜᱼᱟ ᱱᱩᱭ ᱦᱮᱨᱮᱞ ᱫᱚ᱾ ᱚᱠᱟᱨᱮ ᱧᱩᱨ ᱛᱟᱦᱮᱸᱭᱮᱱ ᱛᱤᱧᱟᱹ ᱭᱟ ᱜᱟᱢᱪᱷᱟ ᱫᱚ? ᱥᱟᱞᱟ ᱜᱟᱢᱪᱷᱟᱧ ᱧᱟᱢ ᱠᱮᱫᱟ ᱭᱟ, ᱮᱱᱟᱱ ᱠᱷᱚᱱ ᱥᱮᱸᱫᱽᱨᱟ ᱵᱟᱲᱟᱭᱮᱫ ᱛᱟᱦᱮᱱᱟ᱾ ᱮᱱᱟᱱ ᱠᱷᱚᱱ ᱛᱤᱸᱜᱩ ᱟᱠᱟᱱᱟ, ᱢᱤᱫᱴᱮᱡ ᱵᱟᱵᱟ ᱦᱚᱲ ᱤᱧ ᱧᱮᱞᱛᱮ ᱫᱟᱹᱲ ᱠᱮᱫᱟ᱾ ᱫᱟᱹᱲ ᱠᱮᱫᱟ? ᱵᱟᱥᱮ ᱠᱟ ᱦᱟᱯ ᱯᱮᱱᱴ ᱮ ᱦᱚᱨᱚᱜ ᱟᱠᱟᱫ ᱛᱟᱦᱮᱸᱫ? ᱦᱮᱸ, ᱥᱟᱹᱨᱤᱜᱮ ᱦᱟᱯ ᱯᱮᱱᱴ ᱜᱮ ᱦᱚᱨᱚᱜ ᱟᱠᱟᱫ ᱛᱟᱦᱮᱸᱫ ᱮ᱾ ᱦᱮᱸ, ᱮᱸᱰᱮᱠᱷᱟᱱ ᱱᱚᱣᱟ ᱜᱟᱢᱪᱷᱟ ᱛᱮ ᱴᱩᱴᱩᱨᱤ ᱛᱟᱞᱟᱝ ᱢᱮ ᱟᱨ ᱫᱤᱞᱟ ᱡᱚᱞᱫᱤ᱾ ᱦᱚᱴ, ᱥᱟᱞᱟ ᱪᱷᱟᱸᱫᱟ ᱠᱟᱱᱟ᱾ ᱢᱟ ᱞᱟᱹᱭ ᱢᱮ, ᱟᱨ ᱟᱢ ᱪᱮᱫ ᱮᱢ ᱡᱚᱢᱟ? ᱤᱧ ᱫᱚ ᱜᱩᱯᱪᱩᱯ ᱟᱨ ᱤᱰᱞᱤ ᱜᱤᱧ ᱡᱚᱢᱟ᱾ ᱱᱚᱣᱟ ᱢᱟ ᱵᱤᱞᱠᱩᱞ ᱤᱡᱤ ᱨᱮᱭᱟᱜ ᱵᱟᱛ ᱠᱟᱱ᱾ ᱜᱩᱯᱪᱩᱯ ᱟᱨ ᱤᱰᱞᱤ 10-20 ᱴᱟᱠᱟ ᱨᱮᱭᱟᱜ᱾ ᱤᱡᱤ ᱜᱮ ᱱᱚᱣᱟ, ᱵᱤᱞᱠᱩᱞ ᱤᱡᱤ᱾ ᱫᱮᱞᱟ, ᱟᱢ ᱡᱚᱢ ᱦᱚᱪᱚᱭ ᱢᱮ᱾ ᱦᱮᱞᱳ᱾ ᱦᱮᱸ᱾ ᱪᱮᱫ? 2 ᱞᱟᱠᱷ ᱨᱮᱭᱟᱜ ᱜᱷᱟᱴᱟ? ᱪᱮᱫ ᱞᱮᱠᱟᱢ ᱞᱟᱹᱭ ᱠᱮᱫᱟ? 2 ᱞᱟᱠᱷ ᱨᱮᱭᱟᱜ ᱜᱷᱟᱴᱟ? ᱢᱟᱥᱮ ᱟᱨ ᱢᱤᱫ ᱫᱷᱟᱣ ᱞᱟᱹᱭ ᱢᱮ᱾ ᱪᱮᱫ ᱞᱮᱠᱟ ᱪᱟᱹᱞᱩᱭ ᱛᱟᱦᱮᱱᱟ ᱩᱱᱤ ᱫᱚ? ᱴᱷᱤᱠ ᱜᱮᱭᱟ, ᱟᱪᱪᱷᱟ, ᱜᱟᱹᱰᱤᱧ ᱯᱷᱳᱱᱟᱭ ᱠᱟᱱᱟ᱾ ᱴᱟᱱᱴᱤ ᱴᱚᱴᱟ ᱴᱤ ᱴᱳᱴᱳ ᱴᱨᱟᱭᱵᱮᱞ᱾ ᱦᱮᱞᱳ, ᱮ ᱜᱟᱹᱰᱨᱩ, ᱟᱢ ᱴᱨᱟᱠ ᱤᱫᱤ ᱢᱮᱭᱟ, ᱦᱟᱸᱰᱮ ᱠᱨᱟᱥ ᱦᱚᱪᱚ ᱠᱟᱭ ᱜᱟᱹᱰᱤ᱾ ᱦᱮᱸ, ᱡᱚᱞᱫᱤ᱾ ᱦᱮᱸ, ᱦᱮᱞᱳ, ᱴᱤᱠᱞᱟᱹ᱾ ᱮ ᱴᱤᱠᱞᱟᱹ, ᱟᱢ ᱨᱚᱱ ᱢᱟᱨᱟᱣ ᱢᱮᱭᱟ ᱥᱠᱚᱨᱯᱤᱭᱳ ᱛᱮ, ᱯᱩᱞᱤᱥ ᱥᱮ ᱧᱮᱞ ᱠᱚᱢ᱾ ᱟᱪᱪᱷᱟ, ᱴᱷᱤᱠ ᱜᱮ, ᱴᱷᱤᱠ ᱜᱮ᱾